ᱛᱮᱦᱮᱧ ᱫᱚ ᱥᱟᱜᱟᱲ ᱛᱮᱧ ᱤᱫᱤᱭᱮᱫᱼᱟ ᱛᱟᱵᱚ ᱜᱩᱨᱤᱡ᱾ ᱱᱚᱜᱼᱚ ᱱᱚᱝᱠᱟ ᱧᱮᱞᱤᱧ ᱠᱟᱱ ᱜᱮᱭᱟ ᱛᱚ ᱯᱮ᱾ ᱟᱨ ᱱᱚᱜᱼᱚ ᱱᱚᱝᱠᱟ ᱜᱩᱨᱤᱡ ᱠᱚ ᱵᱟᱝᱠᱷᱟᱱ ᱢᱟ ᱱᱟᱦᱟᱜ ᱡᱟᱦᱟᱸ ᱨᱮᱜᱮ ᱯᱟᱱᱛᱮ ᱧᱟᱢ ᱠᱟᱛᱮ ᱤᱫᱤ ᱦᱩᱭᱩᱜᱼᱟ᱾ ᱟᱨ ᱥᱟᱜᱟᱲ ᱛᱮᱧ ᱤᱫᱤᱭᱮᱫᱼᱟ ᱛᱟᱵᱚ ᱛᱮᱦᱮᱧ᱾ ᱠᱩᱥᱤᱛᱮ ᱞᱟᱸᱜᱟᱧ ᱵᱩᱡᱷᱟᱹᱣᱮᱫ ᱫᱚ, ᱟᱨ ᱫᱚᱢᱮ ᱟᱹᱲᱤᱥᱤᱧ ᱵᱩᱡᱷᱟᱹᱣᱮᱫᱼᱟ ᱜᱩᱨᱤᱡ ᱦᱟᱞᱟᱝ ᱛᱮ᱾ ᱤᱧ ᱞᱮᱠᱟ ᱰᱟᱹᱝᱨᱤ ᱵᱟᱝ ᱛᱟᱦᱮᱱᱟᱱ ᱚᱲᱟᱜ ᱠᱚᱨᱮ ᱫᱚ ᱢᱟᱹᱭ ᱟᱞᱚᱯᱮ ᱡᱟᱶᱟᱭᱚᱜᱼᱟ, ᱟᱨ ᱵᱟᱝᱠᱷᱟᱱ ᱫᱚ ᱱᱚᱝᱠᱟ ᱫᱤᱱ ᱥᱟᱨᱟ ᱜᱩᱨᱤᱡ ᱦᱟᱞᱟᱝ ᱜᱮᱯᱮ ᱠᱟᱹᱢᱤᱭᱟ᱾ ᱟᱨ ᱠᱷᱟᱹᱨᱟᱹᱭ ᱡᱮᱨᱮᱲ ᱞᱟᱹᱜᱤᱫ ᱦᱚᱸ ᱵᱟᱭ ᱧᱟᱢᱚᱜ ᱠᱟᱱᱟ, ᱥᱮ ᱪᱮᱫ ᱦᱚᱸ ᱵᱟᱝᱟ, ᱚᱲᱟᱜ ᱜᱩᱨᱤᱡ ᱞᱟᱹᱜᱤᱫ ᱦᱚᱸ ᱵᱟᱝᱟ᱾ ᱫᱚᱢᱮᱢ ᱦᱟᱨᱠᱮᱛᱚᱜᱼᱟ, ᱜᱩᱨᱤᱡ ᱦᱟᱞᱟᱝ ᱜᱮ ᱫᱤᱱ ᱜᱮ ᱠᱟᱹᱢᱤ ᱢᱮ᱾ ᱯᱟᱨᱟᱵᱽ ᱯᱩᱱᱟᱹᱭ ᱨᱮ ᱜᱩᱨᱤᱡ ᱥᱟᱱᱟᱢᱟ, ᱚᱸᱰᱮ ᱠᱷᱚᱱ ᱚᱱᱟ ᱞᱟᱹᱜᱤᱫ ᱦᱚᱸ ᱦᱟᱞᱟᱝ ᱦᱤᱡᱩᱜ ᱢᱮ᱾ ᱟᱨ ᱡᱟᱦᱟᱱᱟᱜ ᱡᱮᱨᱮᱲ, ᱵᱷᱤᱛ ᱯᱤᱸᱰᱟᱹ ᱠᱚ ᱡᱮᱨᱮᱲ ᱥᱟᱱᱟᱢᱟ, ᱩᱱ ᱡᱚᱦᱚᱜ ᱦᱚᱸ ᱦᱟᱞᱟᱝ ᱜᱮ ᱦᱤᱡᱩᱜ ᱢᱮ᱾ ᱠᱷᱟᱹᱞᱤᱢ ᱟᱹᱲᱤᱥ ᱪᱟᱵᱟᱜᱼᱟ ᱜᱩᱨᱤᱡ ᱦᱟᱞᱟᱝ ᱦᱟᱞᱟᱝ ᱛᱮ᱾ ᱤᱧ ᱢᱟᱧ ᱵᱩᱰᱷᱤ ᱪᱟᱵᱟᱭᱮᱱᱟ ᱜᱩᱨᱤᱡ ᱦᱟᱞᱟᱝ ᱛᱮᱜᱮ᱾ ᱥᱟᱱᱟᱢ ᱵᱚᱭᱦᱟ ᱟᱨ ᱢᱤᱥᱨᱟ ᱠᱚ ᱤᱧᱟᱹᱜ ᱞᱟᱥᱟᱬᱦᱮᱫ ᱜᱚᱰ ᱡᱚᱦᱟᱨ ᱥᱟᱶᱛᱮ ᱥᱟᱹᱜᱩᱱ ᱫᱟᱨᱟᱢ᱾ ᱛᱮᱦᱮᱧ ᱱᱚᱣᱟ ᱵᱷᱤᱰᱤᱭᱳ ᱨᱮᱫᱚ ᱱᱟᱦᱟᱜ ᱯᱩᱨᱟᱹ ᱥᱟᱜᱟᱲ ᱛᱮᱧ ᱤᱫᱤᱭᱮᱫᱼᱟ ᱛᱟᱵᱚ, ᱟᱨ ᱪᱮᱫ ᱞᱮᱠᱟ ᱜᱩᱨᱤᱡ ᱠᱚ ᱱᱟᱦᱟᱜ ᱦᱟᱞᱟᱝ ᱵᱟᱲᱟ ᱠᱟᱛᱮ ᱞᱤᱧ ᱤᱫᱤᱭᱮᱫᱼᱟ, ᱟᱨ ᱪᱮᱫ ᱞᱮᱠᱟ ᱰᱟᱹᱝᱨᱤ ᱵᱟᱝ ᱛᱟᱦᱮᱱ ᱚᱲᱟᱜ ᱠᱚᱨᱮ ᱜᱩᱨᱤᱡ ᱠᱚ ᱦᱟᱨᱠᱮᱛᱟ, ᱚᱱᱟ ᱢᱟ ᱱᱟᱦᱟᱜ ᱚᱠᱚᱭ ᱠᱚ ᱱᱟᱦᱟᱜ ᱰᱟᱹᱝᱨᱤ ᱵᱟᱠᱚ ᱛᱟᱦᱮᱱᱟ, ᱩᱱᱠᱩ ᱚᱲᱟᱜ ᱨᱮᱱ ᱜᱮ ᱱᱟᱦᱟᱜ ᱵᱚ ᱵᱩᱡᱷᱟᱹᱣ ᱫᱟᱲᱮᱭᱟᱜ ᱠᱟᱱᱟ᱾ ᱟᱨ ᱱᱚᱜᱼᱚ ᱱᱚᱝᱠᱟ ᱱᱟᱦᱟᱜ ᱜᱩᱨᱤᱡ ᱠᱚᱞᱤᱧ ᱤᱫᱤᱭᱮᱫᱼᱟ᱾ ᱟᱨ ᱟᱯᱮ ᱠᱚᱦᱚᱸ ᱛᱟᱵᱚ ᱱᱟᱦᱟᱜ ᱡᱩᱫᱤ ᱱᱟᱦᱟᱜ ᱯᱮ ᱡᱟᱶᱟᱭᱚᱜ ᱜᱮᱭᱟ, ᱚᱠᱚᱭ ᱠᱩᱲᱤ ᱵᱚᱭᱦᱟ ᱠᱚ ᱡᱩᱫᱤ ᱱᱟᱦᱟᱜ ᱵᱷᱤᱰᱤᱭᱳ ᱯᱮ ᱧᱮᱞᱮᱫ ᱜᱮᱭᱟ, ᱮᱱᱠᱷᱟᱱ ᱧᱮᱞ ᱧᱚᱜ ᱠᱟᱛᱮ ᱡᱟᱶᱟᱭᱚᱜ ᱯᱮ, ᱡᱮᱢᱚᱱ ᱟᱯᱮᱭᱟᱜ ᱥᱚᱝᱥᱟᱨ ᱥᱩᱠᱛᱮ ᱥᱟᱶᱟᱨ ᱛᱮ ᱠᱚᱴᱟᱜ ᱢᱟ ᱢᱮᱱᱛᱮ ᱱᱚᱜ᱾ ᱚᱠᱚᱭ ᱚᱲᱟᱜ ᱠᱚᱨᱮ ᱱᱟᱦᱟᱜ ᱛᱟᱵᱚ ᱰᱟᱹᱝᱨᱤ ᱠᱚ ᱵᱟᱹᱱᱩᱜ ᱠᱚᱣᱟ, ᱱᱤᱦᱟᱹᱛᱤ ᱵᱚ ᱞᱟᱹᱭ ᱨᱩᱣᱟᱹᱲᱟ ᱡᱮ ᱵᱟᱝᱟ ᱟᱞᱮ ᱫᱚ ᱰᱟᱹᱝᱨᱤ ᱵᱟᱹᱱᱩᱜ ᱠᱚ ᱨᱮᱦᱚᱸ ᱜᱩᱨᱤᱡ ᱛᱮᱫᱚ ᱵᱟᱞᱮ ᱚᱵᱷᱟᱵᱚᱜᱼᱟ᱾ ᱟᱫᱚ ᱛᱮᱦᱮᱧ ᱫᱚ ᱱᱟᱦᱟᱜ ᱟᱹᱞᱤᱧ ᱜᱩᱨᱤᱡ ᱟᱹᱜᱩ ᱠᱟᱛᱮ ᱱᱟᱦᱟᱜ ᱚᱲᱟᱜ ᱠᱚᱨᱮ ᱡᱮᱨᱮᱲ ᱠᱚ ᱦᱩᱭᱩᱜᱼᱟ ᱟᱨ ᱦᱟᱥᱟ ᱠᱚ ᱥᱟᱞᱟᱜ ᱡᱮᱨᱮᱲ ᱦᱩᱭᱩᱜᱼᱟ, ᱨᱟᱪᱟ ᱠᱚ ᱜᱩᱨᱤᱡ ᱦᱩᱭᱩᱜᱼᱟ᱾ ᱟᱨ ᱱᱚᱣᱟ ᱠᱚ ᱵᱷᱤᱰᱤᱭᱳ ᱧᱮᱞ ᱠᱟᱛᱮ ᱚᱠᱚᱭ ᱚᱠᱟ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱡᱩᱫᱤ ᱵᱚ ᱠᱩᱥᱤᱭᱟᱜᱼᱟ, ᱜᱟᱛᱮ ᱠᱚᱴᱷᱮᱱ ᱵᱚ ᱥᱮᱭᱟᱨ ᱠᱟᱜᱼᱟ᱾ ᱟᱨ ᱪᱮᱱᱮᱞ ᱨᱮ ᱡᱩᱫᱤ ᱱᱟᱣᱟ ᱜᱮᱭᱟ ᱵᱚ, ᱮᱱᱠᱷᱟᱱ ᱫᱚᱵᱚ ᱥᱟᱵᱥᱠᱨᱟᱭᱤᱵᱽ ᱠᱟᱜᱼᱟ᱾ ᱵᱷᱤᱰᱤᱭᱳ ᱵᱮᱥ ᱵᱟᱵᱚ ᱵᱩᱡᱷᱟᱹᱣ ᱨᱮᱦᱚᱸ ᱧᱮᱞ ᱟᱠᱟ ᱵᱚ ᱛᱟᱦᱮᱱ ᱢᱟ᱾ ᱟᱨ ᱥᱟᱵᱥᱠᱨᱟᱭᱤᱵᱽ ᱨᱮᱦᱚᱸ ᱵᱟᱵᱚ ᱥᱟᱵᱥᱠᱨᱟᱭᱤᱵᱽ ᱨᱮᱦᱚᱸ ᱯᱩᱨᱟᱹ ᱧᱮᱞ ᱟᱠᱟ ᱜᱮᱵᱚ ᱛᱟᱦᱮᱱ ᱢᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱧᱟᱯᱟᱢ ᱟᱵᱚ ᱫᱚᱥᱟᱨ ᱵᱷᱤᱰᱤᱭᱳ ᱨᱮ᱾ ᱫᱚᱥᱟᱨ ᱵᱷᱤᱰᱤᱭᱳ ᱪᱮᱫ ᱵᱷᱤᱰᱤᱭᱳ ᱟᱹᱜᱩ ᱠᱟᱛᱮ ᱞᱤᱧ ᱦᱤᱡᱩᱜ ᱠᱟᱱᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱᱟᱜ ᱡᱚᱦᱟᱨ᱾